ᱮᱯᱨᱤᱞ 1947 ᱥᱟᱞ, ᱯᱚᱱᱰᱤᱛ ᱡᱚᱣᱟᱦᱚᱨᱞᱟᱞ ᱱᱮᱦᱨᱩ, ᱢᱚᱦᱟᱛᱢᱟ ᱜᱟᱱᱫᱷᱤ, ᱥᱚᱨᱫᱟᱨ ᱵᱚᱞᱞᱚᱵᱷ ᱵᱷᱟᱭ ᱯᱟᱴᱮᱞ, ᱱᱩᱠᱩ ᱠᱚ ᱢᱩᱫᱽᱨᱮ ᱡᱟᱦᱟᱸᱭᱴᱟᱜ ᱢᱤᱫ ᱦᱚᱲ ᱜᱮ ᱢᱤᱫ ᱮᱠᱥᱨᱮ ᱨᱤᱯᱳᱨᱴ ᱨᱮᱭᱟᱜ ᱠᱟᱛᱷᱟ ᱠᱚ ᱵᱟᱰᱟᱭ ᱞᱮᱠᱷᱟᱱ ᱯᱟᱞᱮᱱ ᱟᱵᱚᱣᱟᱜ ᱫᱤᱥᱚᱢ ᱛᱮᱦᱮᱧ ᱞᱮᱠᱟᱱ ᱫᱤᱱ ᱨᱮ ᱵᱟᱝ ᱜᱮ ᱦᱟᱹᱴᱤᱧ ᱠᱚᱜᱼᱟ, ᱵᱟᱝ ᱜᱮ ᱵᱮᱱᱟᱣ ᱠᱚᱜᱼᱟ ᱯᱟᱠᱤᱥᱛᱟᱱ ᱧᱩᱛᱩᱢᱟᱱ ᱢᱤᱫ ᱵᱷᱮᱜᱟᱨ ᱫᱤᱥᱚᱢ᱾ ᱪᱮᱫ ᱛᱟᱦᱮᱸ ᱠᱟᱱᱟ ᱚᱱᱟ ᱮᱠᱥᱨᱮ ᱨᱤᱯᱳᱨᱴ ᱨᱮ ᱟᱨ ᱚᱠᱚᱭᱟᱜ ᱠᱟᱱᱟ ᱚᱱᱟ ᱮᱠᱥᱨᱮ ᱨᱤᱯᱳᱨᱴ? ᱵᱟᱰᱟᱭᱟᱵᱚᱱ ᱱᱚᱣᱟ ᱤᱫᱤ ᱠᱟᱛᱮᱫ ᱜᱮ ᱢᱤᱫ ᱦᱩᱰᱤᱧ ᱱᱟᱜᱟᱢ᱾ ᱱᱚᱣᱟ ᱠᱚ ᱤᱫᱤ ᱠᱟᱛᱮᱫ ᱟᱯᱮ ᱠᱚ ᱥᱟᱢᱟᱝ ᱨᱮ ᱤᱧ ᱜᱮ ᱯᱟᱯᱩᱞ ᱟᱨ ᱥᱟᱱᱟᱢ ᱠᱚ ᱥᱟᱹᱜᱩᱱ ᱫᱟᱨᱟᱢ᱾ ᱢᱤᱫ ᱟᱱᱢᱳᱞ ᱠᱷᱟᱡᱟᱱᱟ ᱞᱮᱠᱟᱜᱮ ᱚᱱᱟ ᱮᱠᱥᱨᱮ ᱨᱤᱯᱳᱨᱴ ᱨᱮᱭᱟᱜ ᱦᱚᱸ ᱱᱩᱱᱟᱹᱜ ᱜᱮ ᱞᱟᱹᱠᱛᱤ ᱛᱟᱦᱮᱸ ᱠᱟᱱᱟ ᱥᱮ ᱱᱩᱱᱟᱹᱜ ᱜᱮ ᱫᱟᱢᱟᱱ ᱛᱟᱦᱮᱸ ᱠᱟᱱᱟ ᱥᱮ ᱫᱟᱢᱟᱱ ᱡᱤᱱᱤᱥ ᱛᱟᱦᱮᱸ ᱠᱟᱱᱟ, ᱚᱱᱟ ᱫᱚ ᱩᱠᱩ ᱫᱚᱦᱚ ᱠᱟᱛᱮᱫ ᱫᱚᱦᱚ ᱦᱩᱭ ᱞᱮᱱᱟ ᱩᱱ ᱚᱠᱛᱚ ᱨᱮ᱾ ᱚᱠᱚᱭᱟᱜ ᱠᱟᱱᱟ ᱨᱤᱯᱳᱨᱴ? ᱚᱠᱚᱭᱟᱜ ᱮᱠᱥᱨᱮ ᱨᱤᱯᱳᱨᱴ? ᱚᱠᱚᱭᱟᱜ ᱮᱠᱥᱨᱮ ᱯᱷᱤᱞᱢ? ᱨᱤᱯᱳᱨᱴ ᱫᱚ ᱛᱟᱦᱮᱸ ᱠᱟᱱᱟ ᱢᱚᱦᱚᱢᱢᱚᱫ ᱟᱞᱤ ᱡᱤᱱᱱᱟᱣᱟᱜ, ᱡᱟᱦᱟᱸ ᱫᱚ ᱟᱡ ᱨᱮᱱ ᱯᱟᱨᱥᱚᱱᱟᱞ ᱰᱚᱠᱴᱚᱨ, ᱰᱚᱠᱴᱚᱨ ᱯᱟᱴᱮᱞ, ᱟᱭᱟᱜ ᱮᱠᱥᱨᱮ ᱨᱤᱯᱳᱨᱴ ᱨᱮ ᱥᱟᱵ ᱧᱟᱢ ᱞᱮᱜᱼᱟ ᱵᱟᱝᱢᱟ ᱢᱚᱦᱚᱢᱢᱚᱫ ᱟᱞᱤ ᱡᱤᱱᱱᱟᱣᱟᱜ ᱫᱚ ᱴᱤᱵᱤ ᱟᱡᱟᱨ ᱦᱩᱭ ᱟᱠᱟᱱᱟ᱾ ᱟᱨ ᱩᱱ ᱚᱠᱛᱚ ᱨᱮ ᱴᱤᱵᱤ ᱟᱡᱟᱨ ᱢᱤᱫ ᱱᱚᱝᱠᱟᱱ ᱟᱡᱟᱨ ᱛᱟᱦᱮᱸ ᱠᱟᱱᱟ, ᱥᱟᱭ ᱥᱟᱭ ᱦᱚᱲ ᱴᱤᱵᱤ ᱟᱡᱟᱨ ᱛᱮ ᱢᱤᱫ ᱫᱷᱟᱣ ᱠᱚ ᱥᱤᱸᱵᱟᱹᱲ ᱦᱚᱪᱚ ᱞᱮᱱᱠᱷᱟᱱ ᱡᱤᱣᱤ ᱠᱚ ᱟᱫ ᱮᱫ ᱠᱟᱱ ᱛᱟᱦᱮᱱᱟ᱾ ᱴᱷᱤᱠᱚᱜ ᱨᱮᱭᱟᱜ ᱚᱠᱟ ᱰᱟᱦᱟᱨ ᱜᱮ ᱵᱟᱝ ᱛᱟᱦᱮᱸ ᱠᱟᱱᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱢᱚᱦᱚᱢᱢᱚᱫ ᱟᱞᱤ ᱡᱤᱱᱱᱟ ᱦᱚᱸ ᱴᱷᱤᱠ ᱚᱱᱠᱟᱱ ᱚᱠᱛᱚ ᱨᱮᱜᱮᱭ ᱛᱟᱦᱮᱸ ᱠᱟᱱᱟ᱾ ᱟᱨ ᱚᱱᱟ ᱠᱟᱛᱷᱟ ᱫᱤᱥᱚᱢ ᱦᱚᱲ ᱥᱟᱢᱟᱝ ᱨᱮ ᱟᱡ ᱨᱮᱱ ᱰᱚᱠᱴᱚᱨ ᱞᱟᱹᱭ ᱢᱟᱱᱟ ᱞᱮᱫᱮᱭᱟ, ᱪᱮᱫᱟᱜ ᱥᱮ ᱚᱱᱟ ᱠᱟᱛᱷᱟ ᱡᱩᱫᱤ ᱥᱚᱫᱚᱨ ᱞᱮᱱᱠᱷᱟᱱ ᱯᱟᱞᱮᱱ ᱯᱟᱠᱤᱥᱛᱟᱱ ᱧᱩᱛᱩᱢᱟᱱ ᱫᱤᱥᱚᱢ ᱛᱮᱦᱮᱧ ᱡᱟᱦᱟᱸ ᱢᱮᱱᱟᱜ ᱟᱠᱟᱫᱟ, ᱚᱱᱟ ᱫᱚ ᱩᱱ ᱚᱠᱛᱚ ᱨᱮ ᱵᱟᱝ ᱜᱮ ᱛᱮᱭᱟᱨ ᱠᱚᱜᱼᱟ᱾ ᱪᱮᱫᱟᱜ ᱥᱮ ᱢᱚᱦᱚᱢᱢᱚᱫ ᱟᱞᱤ ᱡᱤᱱᱱᱟ ᱩᱭᱦᱟᱹᱨ ᱧᱟᱢ ᱞᱮᱫᱟᱭ ᱟᱭᱟᱜ ᱴᱤᱵᱤ ᱟᱡᱟᱨ ᱨᱮᱭᱟᱜ ᱠᱟᱛᱷᱟ ᱢᱟᱣᱩᱱᱴ ᱵᱨᱮᱴᱮᱱ ᱥᱮ ᱠᱚᱝᱜᱨᱮᱥ ᱨᱮᱱ ᱢᱟᱨᱟᱝ ᱟᱹᱜᱩᱣᱟᱹᱱ ᱠᱚᱠᱚ ᱵᱟᱰᱟᱭ ᱞᱮᱠᱷᱟᱱ, ᱡᱟᱦᱟᱸ ᱫᱤᱥᱚᱢ ᱥᱟᱹᱫᱷᱤᱱ ᱠᱟᱛᱮᱫ ᱫᱤᱥᱚᱢ ᱵᱟᱴᱣᱟᱨᱟ ᱨᱮᱭᱟᱜ ᱠᱟᱛᱷᱟ ᱡᱟᱦᱟᱸ ᱚᱠᱛᱚ ᱦᱮᱡ ᱮᱱᱟ, ᱩᱱ ᱚᱠᱛᱚ ᱯᱟᱞᱮᱱ ᱠᱚᱝᱜᱨᱮᱥ ᱠᱚ ᱥᱮ ᱢᱟᱣᱩᱱᱴ ᱵᱨᱮᱴᱮᱱ ᱯᱟᱠᱤᱥᱛᱟᱱ ᱧᱩᱛᱩᱢ ᱛᱮ ᱢᱩᱥᱞᱤᱢ ᱠᱚ ᱞᱟᱹᱜᱤᱫ ᱵᱷᱮᱜᱟᱨ ᱫᱤᱥᱚᱢ ᱮᱢᱚᱜ ᱨᱮᱭᱟᱜ ᱠᱟᱛᱷᱟ ᱛᱟᱦᱮᱸ ᱠᱟᱱ ᱨᱮᱦᱚᱸ, ᱯᱟᱞᱮᱱ ᱚᱱᱟ ᱨᱮᱭᱟᱜ ᱱᱮᱰᱟ ᱠᱤᱪᱷᱩᱭ ᱟᱹᱨᱩ ᱯᱷᱮᱨᱟᱣ ᱠᱮᱭᱟ᱾ ᱟᱨ ᱩᱱ ᱚᱠᱛᱚ ᱨᱮ ᱡᱩᱫᱤ ᱢᱚᱦᱚᱢᱢᱚᱫ ᱟᱞᱤ ᱡᱤᱱᱱᱟᱭ ᱵᱚᱸᱜᱟ ᱛᱟᱞᱟ ᱞᱮᱱᱠᱷᱟᱱ, ᱚᱱᱟ ᱠᱩᱠᱢᱩ ᱫᱚ ᱵᱟᱝᱜᱮ ᱯᱩᱨᱟᱹᱣ ᱠᱚᱜ ᱛᱟᱭᱟ᱾ ᱪᱮᱫᱟᱜ ᱥᱮ ᱢᱚᱦᱚᱢᱢᱚᱫ ᱟᱞᱤ ᱡᱤᱱᱱᱟ ᱛᱟᱭᱚᱢ ᱢᱩᱥᱞᱤᱢ ᱞᱤᱜᱽ ᱨᱮ ᱱᱚᱝᱠᱟᱱ ᱢᱤᱫᱴᱟᱝ ᱦᱚᱸ ᱱᱮᱛᱟ ᱵᱟᱝ ᱠᱚ ᱛᱟᱦᱮᱸ ᱠᱟᱱᱟ, ᱡᱟᱦᱟᱸ ᱫᱚ ᱟᱡᱟᱜ ᱚᱱᱩᱯᱚᱥᱛᱷᱤᱛᱤ ᱨᱮ ᱢᱩᱥᱞᱤᱢ ᱠᱚ ᱞᱟᱹᱜᱤᱫ ᱛᱮ ᱢᱤᱫ ᱵᱷᱮᱜᱟᱨ ᱫᱤᱥᱚᱢ ᱠᱚ ᱨᱮᱡ ᱫᱟᱲᱮᱭᱟᱜᱼᱟ᱾ ᱟᱨ ᱚᱱᱟ ᱠᱟᱛᱷᱟ ᱜᱮ ᱥᱮ ᱚᱱᱟ ᱡᱤᱱᱤᱥ ᱜᱮ ᱵᱟᱝ ᱮ ᱠᱷᱚᱡᱚᱜ ᱠᱟᱱ ᱛᱟᱦᱮᱱᱟ ᱢᱚᱦᱚᱢᱢᱚᱫᱽ ᱟᱞᱤ ᱡᱤᱱᱱᱟ᱾ ᱥᱟᱞ 1948 ᱥᱮᱯᱴᱮᱢᱵᱚᱨ ᱪᱟᱸᱫᱚ ᱯᱟᱠᱤᱥᱛᱟᱱ ᱨᱮᱭᱟᱜ ᱞᱟᱦᱳᱨ ᱨᱮ ᱢᱩᱪᱟᱹᱫ ᱥᱮ ᱵᱚᱸᱜᱟ ᱛᱟᱞᱟᱭᱮᱱᱟᱭ ᱢᱚᱦᱚᱢᱢᱚᱫᱽ ᱟᱞᱤ ᱡᱤᱱᱱᱟ᱾ ᱩᱱ ᱦᱟᱹᱵᱤᱡ ᱛᱮ ᱱᱚᱣᱟ ᱠᱟᱛᱷᱟ ᱫᱚ ᱜᱚᱯᱚᱱ ᱜᱮ ᱛᱟᱦᱮᱸ ᱠᱟᱱᱟ᱾ ᱟᱨ ᱟᱡ ᱨᱮᱱ ᱰᱚᱠᱴᱚᱨ ᱦᱚᱸ ᱢᱚᱦᱚᱢᱢᱚᱫᱽ ᱟᱞᱤ ᱡᱤᱱᱱᱟᱣᱟᱜ ᱠᱟᱛᱷᱟ ᱞᱮᱠᱟᱛᱮ ᱚᱱᱟ ᱮᱠᱥᱨᱮ ᱨᱤᱯᱳᱨᱴ ᱫᱚ ᱟᱭᱟᱜ ᱠᱞᱤᱱᱤᱠ ᱨᱮᱱᱟᱜ ᱢᱤᱫ ᱠᱚᱱᱟ ᱨᱮ ᱩᱠᱩ ᱫᱚᱦᱚ ᱞᱮᱫᱟ᱾ ᱩᱱ ᱚᱠᱛᱚ ᱨᱮ ᱡᱩᱫᱤ ᱱᱚᱣᱟ ᱠᱟᱛᱷᱟ ᱯᱟᱥᱱᱟᱣ ᱞᱮᱱᱠᱷᱟᱱ ᱥᱮ ᱠᱚᱝᱜᱨᱮᱥ ᱨᱮᱱ ᱱᱮᱛᱟ ᱠᱚ ᱱᱚᱣᱟ ᱠᱟᱛᱷᱟ ᱠᱚ ᱵᱟᱰᱟᱭ ᱞᱮᱠᱷᱟᱱ, ᱯᱟᱞᱮ ᱯᱟᱠᱤᱥᱛᱷᱟᱱ ᱡᱟᱦᱟᱸ ᱵᱷᱮᱜᱟᱨ ᱫᱤᱥᱚᱢ ᱛᱮᱦᱮᱧ ᱵᱚᱱ ᱧᱮᱞ ᱮᱫᱟ, ᱚᱱᱟ ᱵᱟᱝ ᱜᱮ ᱛᱟᱦᱮᱸ ᱠᱚᱜᱼᱟ᱾ ᱢᱤᱫ ᱠᱟᱛᱷᱟ ᱛᱮ ᱞᱟᱹᱭ ᱜᱟᱱ ᱠᱚᱜᱼᱟ, ᱟᱵᱚᱣᱟᱜ ᱱᱚᱣᱟ ᱵᱷᱟᱨᱚᱛ ᱫᱤᱥᱚᱢ ᱜᱮ ᱵᱟᱝ ᱜᱮ ᱦᱟᱹᱴᱤᱧ ᱠᱚᱜᱼᱟ᱾